ᱡᱟᱹᱯᱤᱫ ᱥᱟᱱᱟ ᱠᱟᱱᱟ ᱭᱟ, ᱵᱟᱹᱧ ᱚᱞᱚᱜᱼᱟ᱾ ᱯᱟᱲᱦᱟᱣ ᱧᱚᱜᱟᱹᱧ, ᱤᱱᱟᱹ ᱠᱷᱟᱱ ᱯᱟᱞᱮ ᱡᱟᱹᱯᱤᱫ ᱵᱟᱭ ᱦᱤᱡᱩᱜ ᱛᱤᱧᱟ᱾ A for ᱮᱸᱜᱟ, B for ᱵᱚᱫᱟ, C for ᱠᱟᱞᱚᱴ, D for ᱰᱟᱹᱝᱨᱤ, E for ᱤᱠᱲᱩᱢ᱾ ᱵᱷᱟᱹᱜᱤ, ᱵᱷᱟᱹᱜᱤ ᱤᱠᱲᱩᱢ ᱟᱠᱟᱱᱟᱭ ᱱᱩᱭ ᱫᱚ᱾ ᱢᱤᱫ ᱫᱷᱟᱣ ᱨᱮ ᱤᱠᱲᱩᱢ ᱩᱛᱟᱹᱨ ᱟᱠᱟᱱᱟᱭ, ᱞᱟᱹᱭ ᱠᱮᱜᱼᱟᱭ ᱪᱮᱫ? E for ᱤᱠᱲᱩᱢ᱾ ᱯᱩᱨᱟᱹ ᱤᱠᱲᱩᱢ ᱩᱛᱟᱹᱨ ᱮᱱᱟᱭ᱾ ᱟᱫᱚ ᱪᱮᱫ ᱮᱢ ᱢᱮᱛᱟᱭᱟ? ᱚᱞᱚᱜ ᱤᱧ ᱢᱮᱛᱟ ᱫᱮᱭᱟ, ᱢᱮᱛᱟᱭ ᱠᱟᱹᱱᱟᱹᱧ, "ᱤᱧ ᱚᱱᱛᱮ ᱨᱤᱧ ᱫᱩᱲᱩᱵ ᱟᱠᱟᱱᱟ, ᱚᱞᱚᱜ ᱢᱮ, ᱵᱟᱠᱷᱟᱡ ᱤᱧ ᱠᱚᱭᱚᱜ ᱠᱟᱜ ᱢᱮ᱾" ᱱᱩᱭ ᱫᱚ E ᱠᱷᱚᱱ ᱜᱮ ᱵᱟᱭ ᱢᱟᱲᱟᱝ ᱞᱮᱱ᱾ E ᱠᱷᱚᱱ ᱢᱤᱫ ᱫᱷᱟᱣ ᱤᱠᱲᱩᱢ ᱨᱮ ᱫᱩᱫᱲᱩᱢ ᱠᱮᱜᱼᱟᱭ, ᱫᱩᱥᱨᱟᱹ ᱤᱠᱲᱩᱢ ᱨᱮᱫᱚ ᱯᱩᱨᱟᱹᱭ ᱜᱩᱲᱫᱟᱹᱣ ᱩᱛᱟᱹᱨ᱾ ᱱᱚᱝᱠᱟᱱ ᱜᱤᱫᱽᱨᱟᱹ ᱠᱚ ᱚᱞᱚᱜ ᱛᱟᱢᱟ ᱟᱨ ᱟᱯᱱᱟᱨᱟᱜ ᱧᱩᱛᱩᱢ ᱠᱚ ᱫᱚᱦᱚᱭᱟ ᱵᱟᱝ᱾ ᱳᱭ᱾ ᱵᱷᱩᱛ? ᱳᱭ᱾ ᱵᱷᱩᱛ, ᱵᱷᱩᱛ ᱵᱟ, ᱵᱷᱩᱛ᱾ ᱟᱨᱮ ᱠᱚᱭᱚᱜ ᱪᱮᱫ ᱤᱧ ᱢᱮᱱᱟ, ᱠᱚᱭᱚᱜ ᱢᱮ, ᱠᱚᱭᱚᱜ ᱢᱮ᱾ ᱱᱚᱛᱮ ᱠᱚᱭᱚᱜ ᱢᱮ᱾ ᱵᱷᱩᱛ᱾ E ᱠᱷᱚᱡ ᱤᱠᱲᱩᱢ ᱮᱱᱟ, ᱢᱤᱫ ᱫᱷᱟᱣ ᱨᱮ ᱤᱠᱲᱩᱢ ᱯᱚᱨᱮ ᱤᱱᱟᱹ ᱯᱚᱨᱮ ᱫᱚ, ᱤᱱᱟᱹ ᱯᱚᱨᱮ F᱾ ᱢᱮᱱ ᱠᱟᱹᱧ᱾ ᱛᱤᱱ ᱨᱮ? ᱞᱟᱹᱭ ᱠᱮᱫ ᱫᱚ᱾ ᱛᱤᱱ ᱨᱮ? ᱜᱤᱛᱤᱡ ᱠᱟᱛᱮᱧ ᱞᱟᱹᱭ ᱠᱮᱫ ᱫᱚ᱾ ᱚᱦᱚ, ᱚᱱᱟ ᱫᱚ ᱡᱟᱹᱯᱤᱫ ᱠᱟᱛᱮ ᱵᱟᱝ? ᱡᱟᱹᱯᱤᱫ ᱠᱟᱛᱮᱧ ᱢᱮᱱ ᱪᱟᱵᱟ ᱠᱮᱫ Z ᱫᱷᱟᱹᱵᱤᱡ᱾ ᱚᱦᱚ, ᱚᱱᱟ ᱡᱟᱹᱯᱤᱫ ᱠᱟᱛᱮ ᱠᱩᱠᱢᱩ ᱠᱮᱫᱟ ᱵᱟᱝ? ᱢᱮᱱ ᱦᱳᱭᱟ, ᱦᱳᱭᱟ, ᱦᱳᱭᱟ᱾ ᱚᱞᱚᱜ ᱢᱮ ᱵᱟᱹᱵᱩ᱾ ᱚᱞᱚᱜ ᱢᱮ ᱵᱟᱹᱵᱩ᱾ ᱤᱧ ᱫᱚ ᱵᱟᱹᱧ ᱚᱞᱚᱜᱼᱟ᱾ ᱵᱟᱢ ᱚᱞᱚᱜ? ᱫᱤᱱ ᱜᱮ ᱱᱚᱣᱟ ᱯᱮᱱᱥᱤᱞ ᱛᱮᱢ ᱚᱞ ᱦᱚᱪᱚᱧᱟ, ᱠᱷᱟᱛᱟ ᱨᱮᱢ ᱚᱞ ᱦᱚᱪᱚᱧᱟ, ᱤᱧ ᱫᱚ ᱱᱚᱣᱟ ᱠᱚ ᱵᱟᱹᱧ ᱚᱞᱚᱜ ᱠᱟᱱ ᱛᱟᱢᱟ᱾ ᱵᱟᱢ ᱚᱞᱚᱜᱼᱟ? ᱵᱟᱹᱧ ᱚᱞᱚᱜᱼᱟ᱾ ᱪᱮᱫ ᱛᱟᱢ ᱫᱚᱨᱠᱟᱨ? ᱤᱧ ᱫᱚ ᱢᱳᱵᱟᱭᱤᱞ᱾ ᱡᱚᱛᱚ ᱜᱤᱫᱽᱨᱟᱹ ᱧᱮᱞ ᱠᱚᱢ ᱥᱮ, ᱦᱮᱸ᱾ ᱢᱳᱵᱟᱭᱤᱞ ᱛᱮᱠᱚ ᱚᱞᱚᱜ ᱠᱟᱱᱟ, ᱛᱤᱱᱟᱹᱜ ᱪᱮᱦᱨᱟ᱾ ᱠᱷᱟᱹᱞᱤ ᱱᱚᱝᱠᱟ, ᱱᱚᱝᱠᱟ, ᱱᱚᱝᱠᱟ ᱠᱟᱛᱮ ᱱᱚᱝᱠᱟ ᱮᱫ ᱠᱟᱱ ᱜᱮᱠᱚ ᱦᱩᱭᱩᱜ ᱠᱟᱱᱟ᱾ ᱱᱚᱝᱠᱟᱭᱟᱠᱚ ᱵᱟ, ᱱᱚᱝᱠᱟ᱾ ᱱᱚᱝᱠᱟᱭᱟ ᱠᱚ, ᱤᱧ ᱫᱚ ᱫᱤᱱ ᱜᱮ ᱱᱚᱣᱟ ᱠᱷᱟᱛᱟ ᱨᱮᱜᱮ ᱚᱞ ᱦᱚᱪᱚᱧᱟ᱾ ᱢᱳᱵᱟᱭᱤᱞ ᱤᱧ ᱠᱚᱫᱚ ᱵᱟᱹᱧ ᱚᱞᱚᱜᱼᱟ᱾ ᱴᱷᱤᱠ, ᱵᱟᱹᱵᱩ ᱟᱸᱡᱚᱢ ᱢᱮ, ᱢᱳᱵᱟᱭᱤᱞ ᱤᱧ ᱟᱹᱜᱩᱭ ᱠᱷᱟᱱᱮᱢ ᱚᱞᱚᱜᱼᱟ? ᱦᱚᱸ, ᱢᱳᱵᱟᱭᱤᱞ ᱮᱢ ᱟᱹᱜᱩ ᱠᱷᱟᱱ ᱤᱧ ᱚᱞᱚᱜ ᱟᱹᱧ᱾ ᱚᱞᱚᱜ ᱟᱢ ᱛᱚ? ᱦᱚᱸ, ᱟᱨ ᱵᱟᱠᱷᱟᱱ ᱱᱚᱣᱟ ᱠᱚᱫᱚ ᱤᱧ ᱵᱟᱹᱧ ᱚᱞᱚᱜᱼᱟ᱾ ᱦᱮᱸ, ᱴᱷᱤᱠ᱾ ᱴᱟᱠᱟ ᱵᱟᱹᱧ ᱮᱢᱟ ᱤᱧ ᱵᱟᱵᱟ᱾ ᱦᱟᱯᱮ, ᱦᱟᱯᱮ, ᱦᱟᱯᱮ᱾ ᱢᱳᱵᱟᱭᱤᱞ ᱤᱧ ᱟᱹᱜᱩᱣᱟᱢ ᱠᱟᱱᱟ ᱜᱟᱯᱟ, ᱦᱮᱸ? ᱛᱮᱦᱮᱧ ᱛᱮ ᱛᱟᱺᱜᱤ ᱢᱮ, ᱫᱟᱠᱟ ᱠᱚ ᱡᱚᱢ ᱢᱮ᱾ ᱜᱟᱯᱟ ᱛᱤᱧ ᱟᱹᱜᱩᱣᱟᱢᱟ, ᱦᱮᱸ? ᱢᱳᱵᱟᱭᱤᱞ ᱟᱹᱜᱩᱣᱟᱹᱧᱟᱢ? ᱦᱮᱸ, ᱦᱮᱸ᱾ ᱟᱹᱜᱩᱣᱟᱹᱧᱟᱢ ᱛᱚ? ᱜᱟᱯᱟ᱾ ᱛᱚᱵᱮ ᱫᱚ ᱤᱧ ᱚᱞᱚᱜ ᱟᱹᱧ᱾ ᱜᱟᱯᱟ ᱛᱮ, ᱦᱮᱸ? ᱟᱨ ᱵᱟᱹᱧ ᱫᱩᱫᱲᱩᱢᱟ᱾ ᱴᱷᱤᱠ ᱜᱮᱭᱟ, ᱴᱷᱤᱠ ᱜᱮᱭᱟ᱾ ᱦᱚᱸ, ᱛᱮᱦᱮᱧ ᱫᱚ ᱡᱟᱹᱯᱤᱫ ᱢᱮ᱾ ᱦᱮᱸ᱾ ᱡᱟᱹᱯᱤᱫ ᱢᱮ, ᱜᱟᱯᱟᱧ ᱟᱹᱜᱩᱣᱟᱢ ᱠᱟᱱᱟ᱾ ᱢᱳᱵᱟᱭᱤᱞ ᱵᱟᱝ ᱟᱹᱜᱩᱣᱟᱭ ᱠᱷᱟᱱ ᱵᱟᱝ ᱜᱟᱱᱚᱜᱼᱟ᱾ ᱤᱧ ᱡᱟᱹᱯᱤᱫ ᱤᱧ ᱢᱮᱛᱟ ᱫᱮᱭᱟ, ᱢᱤᱫ ᱫᱷᱟᱣ ᱨᱮ ᱜᱩᱲᱫᱟᱹᱣ ᱜᱚᱫ ᱮᱱᱟ᱾ ᱵᱟᱯᱟᱨᱮ᱾ ᱢᱳᱵᱟᱭᱤᱞ ᱟᱹᱜᱩ ᱦᱩᱭᱩᱜᱼᱟ ᱡᱟᱦᱟᱸ ᱞᱮᱠᱟ ᱨᱮᱦᱚᱸ, ᱟᱫᱚ ᱪᱮᱫ? ᱮ ᱵᱩ! ᱦᱮᱸ? ᱪᱮᱫ ᱮᱢ ᱩᱠᱩ ᱠᱮᱜᱼᱟ? ᱪᱮᱫ ᱦᱚᱸ ᱵᱟᱝᱟ ᱛᱚ᱾ ᱪᱮᱫ ᱦᱚᱸ ᱵᱟᱝᱟ᱾ ᱫᱷᱚᱨᱟ ᱞᱮᱫ ᱢᱤᱭᱟᱹᱧ, ᱪᱮᱫ ᱪᱚᱢ ᱩᱠᱩ ᱠᱮᱜᱼᱟ? ᱪᱮᱫ ᱦᱚᱸ ᱵᱟᱹᱧ ᱩᱠᱩ ᱟᱠᱟᱫ, ᱮᱠᱞᱟ ᱱᱚᱝᱠᱟ ᱜᱤᱧ ᱫᱩᱲᱩᱵ ᱟᱠᱟᱱᱟ, ᱵᱟᱢ ᱧᱮᱞᱤᱧ ᱠᱟᱱᱟ? ᱮᱠᱞᱟ ᱜᱮᱢ ᱫᱩᱲᱩᱵ ᱜᱚᱫ ᱟᱠᱟᱱᱟ᱾ ᱦᱮᱱᱟ ᱤᱧ ᱧᱮᱞ ᱞᱮᱫ ᱢᱮᱭᱟ, ᱵᱟᱵᱟ ᱪᱮᱫ ᱪᱚ ᱮᱢᱟ ᱟᱠᱟᱫ ᱢᱮᱭᱟ, ᱚᱱᱟᱢ ᱩᱠᱩᱭᱮᱫᱼᱟ ᱥᱮ? ᱵᱟᱵᱟ ᱠᱚᱫᱚ ᱪᱮᱫ ᱦᱚᱸ ᱵᱟᱭ ᱮᱢ ᱟᱠᱟᱫᱤᱧᱟ᱾ ᱩᱱᱤ ᱢᱟ ᱵᱟᱡᱟᱨ ᱥᱮᱱ ᱠᱷᱚᱱ ᱯᱤᱴᱷᱟᱹᱭ ᱟᱹᱜᱩ ᱛᱚᱨᱟᱭᱟ, ᱚᱱᱟ ᱜᱮᱥᱮ ᱮᱢ ᱟᱠᱟᱫᱤᱧᱟ ᱤᱧ ᱫᱚ᱾ ᱩᱠᱩ ᱠᱮᱜ ᱟᱢ, ᱫᱮᱠᱷᱟᱣ ᱢᱮ ᱪᱮᱫ ᱮᱢ ᱩᱠᱩ ᱟᱠᱟᱫ ᱞᱚᱜᱚᱱ ᱫᱮᱠᱷᱟᱣ᱾ ᱪᱮᱫ ᱦᱚᱸ ᱵᱟᱝᱟ᱾ ᱵᱟᱢ ᱫᱮᱠᱷᱟᱣᱟᱹᱧ ᱜᱮᱭᱟ᱾ ᱪᱮᱫ ᱦᱚᱸ ᱵᱟᱹᱪᱩᱜᱼᱟ ᱤᱧ ᱴᱷᱮᱱ ᱫᱚ᱾ ᱦᱮᱸ? ᱪᱮᱫ ᱦᱚᱸ ᱵᱟᱹᱪᱩᱜᱼᱟ, ᱢᱮᱛᱟᱭᱟ, ᱩᱱᱤ ᱵᱟᱭ ᱵᱩᱡᱷᱟᱹᱣᱟ, ᱩᱱᱤ ᱧᱮᱞ ᱢᱮ, ᱧᱮᱞ ᱢᱮ, ᱧᱮᱞ ᱢᱮ, ᱧᱮᱞ ᱢᱮ᱾ ᱥᱟᱲᱟ ᱢᱳᱵᱟᱭᱤᱞ ᱵᱟ᱾ ᱢᱳᱵᱟᱭᱤᱞ ᱫᱮ ᱛᱤᱧ, ᱫᱮ ᱛᱤᱧ, ᱢᱳᱵᱟᱭᱤᱞ ᱫᱮ ᱛᱤᱧ᱾ ᱥᱟᱲᱟ, ᱤᱧ ᱫᱤᱱ ᱠᱚᱞᱮᱡᱽ ᱤᱧ ᱪᱟᱞᱟᱜ ᱠᱟᱱᱟ, ᱵᱟᱵᱟ ᱵᱟᱭ ᱠᱤᱨᱤᱧᱟᱹᱧ ᱠᱟᱱᱟ᱾ ᱟᱢ ᱫᱚ ᱪᱮᱫᱟᱜ ᱪᱚ, ᱤᱧ ᱫᱚ ᱚᱞᱚᱜ ᱞᱟᱹᱜᱤᱫ ᱮ ᱠᱤᱨᱤᱧ ᱟᱠᱟᱫᱤᱧᱟ, ᱫᱮ ᱛᱤᱧ᱾ ᱵᱷᱟᱛ ᱫᱮ ᱛᱤᱧ, ᱫᱮ ᱛᱤᱧ, ᱫᱮ ᱱᱟ ᱛᱤᱧ᱾ ᱦᱟᱯᱮ ᱱᱟᱦᱟᱜ, ᱟᱢ ᱫᱚ ᱵᱟᱵᱟ ᱴᱷᱮᱱ ᱞᱟᱹᱭ ᱠᱟᱱᱟ, ᱱᱚᱛᱮ ᱨᱮ ᱵᱷᱤᱰᱤᱭᱳᱢ ᱧᱮᱞᱮᱜᱼᱟ ᱵᱟ? ᱵᱷᱤᱰᱤᱭᱳ ᱠᱚᱫᱚ ᱵᱟᱝ, ᱚᱞᱚᱜ ᱠᱟᱹᱱᱟᱹᱧ ᱢᱮᱛᱟ ᱠᱟᱫᱟ᱾ ᱪᱚᱞᱚ ᱥᱮ, ᱪᱚᱞᱚᱧ ᱞᱟᱹᱭ ᱛᱟᱢᱟ᱾ ᱫᱮ ᱛᱤᱧ, ᱫᱮ ᱛᱤᱧ, ᱫᱮ ᱛᱤᱧ᱾ ᱦᱤᱡᱩᱜ ᱢᱮ, ᱞᱟᱹᱭ ᱢᱤᱭᱟᱹᱧ ᱵᱟᱵᱟ ᱴᱷᱮᱱ᱾ Oh no! ᱦᱤᱡᱩᱜ ᱢᱮ ᱞᱚᱜᱚᱱ, ᱵᱟᱵᱟ ᱴᱷᱮᱱ ᱞᱟᱹᱭ ᱛᱟᱢᱟ᱾ ᱦᱤᱡᱩᱜ ᱢᱮ᱾ ᱫᱮ ᱛᱤᱧ ᱮᱢᱟᱹᱧ ᱢᱮ᱾ ᱮ ᱵᱟ, ᱱᱩᱭ ᱛᱟᱢ ᱥᱟᱜᱮᱱ ᱵᱟᱹᱵᱩ, ᱦᱟᱱᱛᱮ ᱨᱮ ᱢᱳᱵᱟᱭᱤᱞ ᱥᱟᱵ ᱠᱟᱛᱮ ᱵᱷᱤᱰᱤᱭᱳ ᱧᱮᱧᱮᱞ ᱠᱟᱱ ᱛᱟᱦᱮᱸᱱ᱾ ᱤᱧ ᱢᱟ ᱵᱟᱯᱮ ᱠᱤᱨᱤᱧᱟᱹᱧᱟ, ᱠᱚᱞᱮᱡᱽ ᱤᱧ ᱪᱟᱞᱟᱜ ᱠᱟᱱ ᱨᱮᱦᱚᱸ, ᱱᱩᱭ ᱠᱚ ᱠᱤᱨᱤᱧ ᱜᱚᱫ ᱟᱠᱟᱫᱮᱭᱟ᱾ ᱵᱚᱫᱢᱟᱥ ᱡᱚᱛᱚ᱾ ᱪᱤᱠᱟᱹᱜ ᱠᱟᱱᱟ ᱵᱤᱱ ᱟᱹᱵᱤᱱ ᱫᱚ? ᱪᱤᱠᱟᱹᱜ ᱠᱟᱱᱟ ᱵᱤᱱ? ᱢᱳᱵᱟᱭᱤᱞ ᱮ ᱨᱮᱡ ᱠᱤᱫᱤᱧᱟ᱾ ᱨᱮᱡ ᱠᱮᱫ ᱢᱮ? ᱨᱮᱡ ᱠᱤᱫᱤᱧᱟ, ᱤᱧ ᱚᱸᱰᱮ ᱫᱩᱲᱩᱵ ᱠᱟᱛᱮ ᱚᱞᱚᱜ ᱠᱟᱱ ᱛᱟᱦᱮᱱᱤᱧ, ᱫᱟᱹᱭ ᱫᱚ ᱦᱮᱡ ᱜᱚᱫ ᱮᱱᱟ, ᱨᱮᱡ ᱜᱚᱫ ᱠᱤᱫᱤᱧᱟ᱾ ᱚᱞ ᱜᱚᱫᱮᱫ ᱛᱟᱦᱮᱱᱮᱢ ᱵᱟ? ᱥᱟᱹᱨᱤ ᱞᱟᱹᱭ ᱢᱮᱥᱮ, ᱟᱢᱮᱢ ᱚᱞᱮᱫ ᱛᱟᱦᱮᱸᱫ? ᱠᱷᱟᱛᱟ ᱯᱚᱛᱚᱨ ᱤᱫᱤ ᱞᱮᱫ ᱛᱮ? ᱵᱟᱝᱟ, ᱪᱮᱫ ᱦᱚᱸ ᱵᱟᱭ ᱤᱫᱤ ᱟᱠᱟᱫ, ᱵᱷᱤᱰᱤᱭᱳ ᱧᱮᱞ ᱯᱮᱱ ᱮᱢ ᱤᱫᱤ ᱞᱮᱫ? ᱯᱮᱱᱴ ᱦᱚᱨᱚᱜ ᱟᱠᱟᱫᱟᱹᱧ᱾ ᱯᱮᱱᱴ ᱫᱚ ᱵᱟᱝᱟ, ᱯᱮᱱ ᱰᱚᱴ ᱚᱱᱟ ᱚᱞ ᱫᱚᱠᱚ, ᱚᱱᱟ ᱠᱚᱞᱚᱢ ᱤᱫᱤ ᱞᱮᱫ? ᱚᱱᱟ ᱫᱚᱧ ᱦᱤᱲᱤᱧ ᱦᱚᱴᱚ ᱞᱮᱫ ᱫᱚ᱾ ᱟᱨ ᱪᱮᱫ ᱞᱮᱠᱟᱢ ᱚᱞ ᱠᱮᱫ? ᱚᱞ ᱫᱚ ᱵᱟᱝᱟ, ᱚᱸᱰᱮ ᱧᱮᱞ ᱠᱟᱛᱮᱧ ᱯᱟᱲᱦᱟᱣᱮᱫ ᱛᱟᱦᱮᱱᱟ᱾ ᱠᱷᱟᱹᱞᱤ ᱯᱟᱲᱦᱟᱣ? ᱦᱳᱭ᱾ ᱫᱟᱹᱭ ᱦᱮᱡ ᱠᱟᱛᱮ ᱰᱤᱥᱴᱚᱯ ᱯᱚᱴᱚᱯ ᱠᱤᱫᱤᱧᱟᱭ᱾ ᱪᱮᱫᱟᱜ ᱟᱢᱮᱢ ᱰᱤᱥᱴᱚᱯ ᱯᱚᱴᱚᱯ ᱮᱢ ᱠᱟᱱᱟ? ᱰᱤᱥᱴᱚᱯ ᱯᱚᱴᱚᱯ ᱥᱮ ᱫᱟᱜ ᱯᱚᱴᱚᱢ? ᱚᱱᱟ ᱰᱤᱥᱴᱚᱯ ᱦᱚᱸ ᱵᱟᱭ ᱞᱟᱹᱭ ᱫᱟᱲᱮᱭᱟᱜ ᱠᱟᱱᱟ᱾ ᱚ, ᱰᱤᱥᱴᱚᱯ ᱠᱚᱫᱚ ᱵᱟᱹᱧ ᱰᱤᱥᱴᱚᱯ ᱟᱠᱟᱫᱟ, ᱱᱩᱭ ᱵᱷᱤᱰᱤᱭᱳ ᱧᱮᱞᱮᱫ ᱛᱟᱦᱮᱱᱟ᱾ ᱚᱱᱟ ᱠᱷᱟᱹᱛᱤᱨ ᱵᱟ? ᱥᱟᱨᱟ ᱫᱤᱱᱮ ᱫᱟᱞᱤᱧ ᱠᱟᱱᱟ ᱟᱨ᱾ ᱮᱢ ᱠᱟᱜ ᱛᱟᱢᱮ, ᱯᱷᱳᱱ ᱮᱢ ᱠᱟᱜ ᱛᱟᱢᱮ᱾ ᱤᱧᱤᱧ ᱪᱟᱞᱟᱣ ᱜᱚᱫ ᱞᱮᱱ ᱠᱷᱟᱱ ᱚᱱᱠᱟ ᱩᱠᱩ ᱜᱚᱫ ᱠᱮᱫ᱾ ᱥᱟᱹᱨᱤ ᱵᱷᱤᱰᱤᱭᱳ ᱧᱮᱞᱮᱫ ᱛᱟᱦᱮᱸᱫ? ᱦᱚᱸ, ᱧᱮᱞ ᱟᱠᱟᱫᱟ᱾ ᱱᱩᱭ ᱜᱤᱫᱽᱨᱟᱹ ᱛᱷᱟᱯᱟᱢᱤᱧ ᱧᱮᱞᱚᱜ, ᱱᱚᱸᱰᱮ ᱜᱤᱧ᱾ ᱟᱨ ᱟᱹᱵᱤᱱ ᱦᱚᱸ ᱵᱟ, ᱱᱩᱭ ᱫᱚ ᱪᱮᱫ ᱵᱟᱠᱷᱨᱟ ᱵᱤᱱ ᱠᱤᱨᱤᱧ ᱟᱠᱟᱫᱮᱭᱟ? ᱤᱧ ᱠᱚᱞᱮᱡᱽ ᱤᱧ ᱪᱟᱞᱟᱜ ᱠᱟᱱᱟ᱾ ᱱᱚᱣᱟ ᱜᱮ ᱦᱟᱸᱜ ᱵᱚᱱ ᱮᱢᱟᱢᱟ, ᱱᱩᱭᱤᱧ ᱵᱩᱡᱷᱟᱹᱣᱟᱭ ᱠᱟᱱᱟ ᱦᱟᱸᱜ ᱵᱮᱥ ᱴᱷᱤᱠ᱾ ᱟᱢ ᱛᱮᱦᱮᱧ ᱠᱷᱚᱱ ᱢᱳᱵᱟᱭᱤᱞ ᱟᱞᱚᱢ ᱥᱟᱵᱟ᱾ ᱵᱟᱝ, ᱵᱟᱹᱧ ᱚᱞᱚᱜᱼᱟ, ᱵᱟᱹᱧ ᱚᱞᱚᱜᱼᱟ᱾ ᱜᱤᱛᱤᱡᱟᱹᱧ, ᱱᱚᱝᱠᱟᱧ ᱜᱤᱛᱤᱡᱟ᱾ ᱦᱟᱯᱮ, ᱟᱢ ᱥᱟᱨᱟ ᱜᱷᱟᱹᱲᱤ ᱚᱱᱟ ᱢᱳᱵᱟᱭᱤᱞ ᱵᱷᱤᱛᱤᱨ ᱨᱮ ᱵᱚᱞᱚ ᱠᱟᱛᱮ ᱮᱢ ᱜᱷᱟᱱᱴᱟ ᱵᱟᱲᱟᱭᱟ᱾ ᱦᱮᱸ ᱵᱟ, ᱢᱳᱵᱟᱭᱤᱞ ᱨᱮᱫᱚ ᱠᱟᱯᱟᱴ ᱢᱮᱱᱟᱜᱼᱟ ᱥᱮ ᱫᱩᱣᱟᱹᱨ ᱢᱮᱱᱟᱜᱼᱟ ᱥᱮ ᱡᱷᱚᱨᱠᱟ ᱢᱮᱱᱟᱜᱼᱟ? ᱫᱚ ᱤᱧ ᱚᱸᱰᱮ ᱵᱚᱞᱚ ᱠᱟᱛᱮ ᱤᱧ ᱜᱷᱟᱱᱴᱟ ᱵᱟᱲᱟᱭᱟ᱾ ᱭᱟ, ᱥᱟᱹᱨᱤ ᱠᱟᱛᱷᱟ ᱜᱮᱛᱚ᱾ ᱜᱷᱟᱱᱴᱟ ᱵᱟᱲᱟ ᱫᱚ ᱵᱟᱝᱟ, ᱜᱷᱟᱱᱴᱟ ᱵᱟᱲᱟ ᱫᱚ ᱵᱟᱝᱟ᱾ ᱪᱮᱫ ᱠᱚ ᱞᱟᱹᱭᱟ, ᱢᱳᱵᱟᱭᱤᱞ ᱥᱟᱨᱟ ᱜᱷᱟᱹᱲᱤ ᱟᱢ ᱫᱚᱢ ᱦᱚᱴᱚᱨ ᱵᱟᱲᱟᱭᱟ᱾ ᱦᱮᱸ ᱵᱟ, ᱦᱮᱸ᱾ ᱡᱩᱫᱤ ᱢᱳᱵᱟᱭᱤᱞ ᱤᱧᱤᱧ ᱦᱚᱴᱚᱨ ᱦᱚᱴᱚᱨ ᱠᱮᱭᱟ, ᱦᱮᱸ᱾ ᱚᱱᱟ ᱢᱳᱵᱟᱭᱤᱞ ᱫᱚ ᱦᱩᱱᱟᱹᱝ ᱵᱟᱹᱧ ᱵᱷᱩᱜᱟᱹᱜ ᱪᱟᱵᱟ ᱠᱮᱭᱟ? ᱦᱮᱸ, ᱥᱟᱹᱨᱤ ᱜᱮᱛᱚ᱾ ᱦᱚᱴᱚᱨ ᱦᱚᱸ ᱵᱟᱝᱟ, ᱦᱚᱴᱚᱨ ᱦᱚᱸ ᱵᱟᱝᱟ᱾ ᱥᱟᱨᱟ ᱜᱷᱟᱹᱲᱤ ᱟᱢ ᱢᱳᱵᱟᱭᱤᱞ ᱫᱚᱢ ᱪᱤᱠᱟᱹ ᱵᱟᱲᱟᱭᱮᱫᱼᱟ? ᱱᱚᱣᱟ ᱱᱚᱝᱠᱟ ᱠᱟᱹᱴᱩᱵ ᱛᱮᱢ ᱜᱟᱥᱟᱣ ᱵᱟᱲᱟᱭᱮᱫᱼᱟ᱾ ᱦᱮᱸ ᱵᱟ, ᱦᱮᱸ᱾ ᱡᱩᱫᱤ ᱢᱳᱵᱟᱭᱤᱞ ᱦᱩᱱᱟᱹᱝ ᱥᱟᱨᱟ ᱫᱤᱱᱤᱧ ᱜᱟᱥᱟᱣ ᱵᱟᱲᱟ ᱠᱮᱭᱟ, ᱦᱮᱸ᱾ ᱛᱚᱵᱮ ᱫᱚ ᱦᱩᱱᱟᱹᱝ ᱵᱟᱹᱧ ᱦᱮᱲ ᱪᱟᱵᱟ ᱠᱮᱭᱟ? ᱥᱟᱹᱨᱤ ᱠᱟᱛᱷᱟ ᱜᱮᱛᱚ᱾ ᱮ ᱜᱚ, ᱞᱟᱹᱭᱟᱭ ᱢᱮᱥᱮ ᱪᱮᱫ ᱮ ᱪᱤᱠᱟᱹᱭᱮᱫᱼᱟ, ᱞᱟᱹᱭᱟᱭ ᱢᱮ, ᱤᱧ ᱫᱚ ᱵᱟᱹᱧ ᱞᱟᱹᱭ ᱫᱟᱲᱮᱭᱟᱜᱼᱟ᱾ ᱟᱢ ᱯᱷᱳᱱ ᱨᱮ ᱥᱟᱨᱟ ᱜᱷᱟᱹᱲᱤᱡ ᱟᱞᱚᱢ ᱞᱟᱜᱟᱜᱼᱟ, ᱡᱟᱦᱟᱸ ᱚᱞ ᱠᱟᱛᱷᱟ ᱚᱱᱟ ᱧᱮᱞ ᱛᱮ ᱚᱞ ᱢᱮ᱾ ᱚᱱᱟᱭ ᱞᱟᱹᱭᱟᱢ ᱠᱟᱱᱟ ᱵᱟᱵᱟ ᱫᱚ, ᱦᱚᱴᱚᱨ ᱢᱮ, ᱚᱠᱟᱨᱮ ᱤᱥᱠᱤᱨ ᱢᱮ, ᱪᱮᱫ ᱵᱤᱱ ᱞᱟᱜᱟᱣ ᱟᱠᱟᱫᱼᱟ ᱱᱚᱰᱮ ᱫᱚ? ᱵᱟᱵᱟ ᱜᱮ ᱢᱤᱛᱟᱹᱧ ᱠᱟᱱᱟ, ᱤᱧ ᱢᱮᱱ ᱠᱮᱫ ᱛᱮ᱾ ᱵᱟᱹᱧ ᱵᱩᱡᱷᱟᱹᱣ ᱦᱚᱪᱚ ᱫᱟᱲᱮᱭᱟᱭ ᱠᱟᱱᱟ᱾ ᱛᱮᱢᱟ ᱱᱚᱛᱮᱢ ᱠᱤᱨᱤᱧ ᱟᱠᱟᱫᱮᱭᱟ, ᱴᱷᱤᱠ ᱜᱮᱭᱟ, ᱴᱷᱤᱠ ᱜᱮᱭᱟ᱾ ᱟᱢ ᱵᱟᱝ, ᱟᱢᱮᱢ ᱵᱮᱠᱟᱨ ᱪᱟᱵᱟᱜᱼᱟ᱾ ᱢᱳᱵᱟᱭᱤᱞ ᱤᱫᱤ ᱠᱟᱛᱮ ᱟᱢᱮᱢ ᱵᱮᱠᱟᱨᱚᱜᱼᱟ, ᱟᱢ ᱟᱞᱚᱢ ᱪᱟᱵᱟᱜᱼᱟ᱾ ᱛᱮᱦᱮᱧ ᱠᱷᱚᱡ ᱫᱚ ᱫᱟᱹᱭ ᱜᱮᱵᱚᱱ ᱮᱢᱟᱭᱟ᱾ ᱵᱟᱝ ᱜᱮ, ᱤᱧ ᱡᱩᱫᱤ ᱢᱳᱵᱟᱭᱤᱞ ᱵᱟᱯᱮ ᱮᱢᱟᱹᱧᱟ, ᱫᱟᱠᱟ ᱦᱚᱸ ᱵᱟᱹᱧ ᱡᱚᱢᱟ, ᱩᱛᱩ ᱦᱚᱸ ᱵᱟᱹᱧ ᱡᱚᱢᱟ, ᱫᱟᱜ ᱦᱚᱸ ᱵᱟᱹᱧ ᱧᱩᱭᱟ᱾ ᱫᱟᱜ ᱠᱟᱱᱟ, ᱤᱧ ᱫᱚ ᱵᱟᱹᱧ ᱚᱞᱚᱜᱼᱟ᱾ ᱛᱷᱤᱨᱚᱜ, ᱛᱷᱤᱨᱚᱜ ᱢᱮ ᱮᱠᱫᱚᱢ᱾ ᱦᱮᱸ ᱵᱟᱝ? ᱪᱮᱫ? ᱱᱚᱜᱼᱚᱭ ᱛᱮᱦᱮᱧ ᱠᱷᱚᱡ ᱫᱚ ᱵᱤᱴᱤ ᱞᱟᱝ ᱮᱢᱟᱭᱟ ᱱᱚᱣᱟ ᱫᱚ, ᱱᱩᱭ ᱫᱚ ᱵᱟᱝ, ᱦᱩᱭᱱᱟ? ᱵᱤᱴᱤ, ᱴᱷᱤᱠ ᱜᱮᱭᱟ᱾ ᱵᱤᱴᱤ ᱤᱫᱤᱭ ᱠᱷᱟᱱ ᱫᱚ ᱵᱤᱴᱤ ᱠᱟᱹᱴᱤᱡ ᱮ ᱯᱟᱲᱦᱟᱣ ᱧᱚᱜᱼᱟ, ᱥᱮ ᱪᱮᱫ? ᱵᱤᱴᱤᱭᱟᱜ ᱠᱟᱹᱢᱤ ᱨᱮ ᱞᱟᱜᱟᱜ, ᱥᱮ ᱪᱮᱫ? ᱦᱩᱭᱱᱟ? ᱵᱤᱴᱤ ᱞᱟᱝ ᱮᱢᱟᱭᱟ? ᱦᱳᱭ᱾ ᱩᱱᱤ ᱡᱮ ᱥᱩᱠᱩᱞ ᱦᱚᱯᱚᱱ ᱮᱨᱟ, ᱦᱮᱸ᱾ ᱩᱱᱤ ᱯᱷᱳᱱ ᱠᱚ ᱦᱟᱛᱟᱣ ᱛᱮ ᱡᱟᱶᱟᱭᱮᱱᱟᱭ᱾ ᱦᱳᱭ, ᱦᱳᱭ, ᱤᱧ ᱵᱟᱰᱟᱭᱟᱹᱧ ᱚᱱᱟ ᱠᱟᱛᱷᱟ᱾ ᱤᱧ ᱵᱟᱰᱟᱭᱟᱹᱧ᱾ ᱪᱮᱫ? ᱡᱟᱶᱟᱭᱮᱱᱟᱭ ᱩᱱᱤ, ᱡᱟᱶᱟᱭᱮᱱᱟᱭ᱾ ᱩᱱᱤ ᱵᱟ? ᱟᱫᱚ ᱩᱱᱤ ᱜᱮ ᱥᱮ ᱡᱟᱶᱟᱭᱮᱱᱟ, ᱤᱧ ᱫᱚ ᱵᱟᱹᱧ ᱡᱟᱶᱟᱭ ᱫᱚ ᱛᱮᱦᱮᱧ ᱦᱮᱸ ᱦᱟᱹᱵᱤᱡ ᱛᱮ ᱚᱠᱚᱭ ᱥᱟᱞᱟᱜ ᱦᱚᱸ ᱵᱟᱹᱧ ᱨᱚᱯᱚᱲ ᱠᱟᱱᱟ᱾ ᱤᱱᱟᱹ ᱦᱤᱞᱳᱜ ᱫᱚᱢ ᱤᱫᱤ ᱠᱤᱫᱤᱧ ᱫᱚ, ᱚᱸᱰᱮᱢ ᱨᱚᱯᱚᱲ ᱠᱟᱱ ᱛᱟᱦᱮᱸ ᱫᱚ᱾ ᱦᱩᱨᱤ, ᱟᱞᱚᱢ ᱦᱩᱨᱤᱭᱟ, ᱪᱚᱠᱞᱮᱴ ᱤᱧ ᱠᱤᱨᱤᱧᱟ᱾ ᱵᱟᱹᱧ ᱞᱟᱹᱭᱟ, ᱪᱮᱫ ᱵᱟᱹᱵᱩ? ᱵᱟᱹᱧ ᱞᱟᱹᱭᱟ, ᱪᱚᱠᱞᱮᱴ ᱱᱟᱜ ᱠᱤᱨᱤᱧ ᱟᱹᱧᱟ, ᱵᱟᱹᱧ ᱞᱟᱹᱭᱟ᱾ ᱪᱮᱫ, ᱪᱮᱫ? ᱵᱟᱹᱧ ᱞᱟᱹᱭᱟ ᱟᱫᱚ᱾ ᱦᱟᱯᱮ, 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 ᱛᱷᱤᱨᱚᱜ ᱢᱮ, ᱨᱟᱜ ᱫᱚ ᱵᱟᱝᱟ᱾ ᱟᱢ ᱪᱮᱫ ᱮ ᱞᱟᱹᱭᱟᱫ ᱢᱮᱭᱟ, ᱚᱱᱟ ᱞᱟᱹᱭ ᱢᱮ᱾ ᱫᱟᱹᱭ ᱡᱟᱶᱟᱭᱚᱜ ᱠᱟᱱ ᱫᱚ ᱪᱚᱠᱞᱮᱴ ᱮ ᱠᱤᱨᱤᱧ ᱟᱹᱧᱟ, ᱚᱱᱟ ᱵᱟᱹᱧ ᱞᱟᱹᱭ ᱟᱹᱵᱤᱱᱟ᱾ ᱪᱮᱞᱮ, ᱟᱸᱡᱚᱢ ᱠᱮᱜ ᱟᱢ ᱛᱚ? ᱱᱤᱛᱚᱜ ᱩᱱᱤᱢ ᱮᱢᱟᱭ ᱞᱮᱠᱷᱟᱱ ᱩᱱᱤ ᱦᱚᱸᱢ ᱡᱟᱶᱟᱭ ᱦᱚᱪᱚᱭ ᱠᱮᱭᱟ᱾ ᱫᱮ, ᱫᱮ, ᱢᱳᱵᱟᱭᱤᱞ ᱯᱷᱳᱵᱟᱭᱤᱞ ᱢᱳᱵᱟᱭᱤᱞ ᱫᱚ ᱤᱧᱟᱜ ᱵᱟᱵᱟ, ᱦᱟᱯᱮ, ᱤᱧᱟᱜ᱾ ᱟᱢᱤᱧ ᱮᱢ ᱠᱷᱟᱱᱤᱧ ᱮᱢᱟᱢᱟ, ᱛᱟᱭᱚᱢ ᱛᱮ ᱟᱹᱞᱤᱧ ᱞᱤᱧ ᱩᱭᱦᱟᱹᱨᱟ ᱟᱢ ᱟᱭᱳ ᱛᱮᱞᱤᱧ ᱛᱟᱦᱮᱸ, ᱚᱠᱚᱭ ᱞᱤᱧ ᱮᱢᱟᱭ, ᱤᱱᱟᱹ ᱯᱚᱨᱮ ᱜᱟᱯᱟ ᱥᱮᱛᱟᱜ ᱵᱤᱱ ᱧᱟᱢᱟ᱾ ᱢᱳᱵᱟᱭᱤᱞ ᱛᱮᱦᱮᱧ ᱥᱟᱵ ᱯᱷᱟᱵ ᱵᱟᱝᱟ᱾ ᱢᱳᱵᱟᱭᱤᱞ ᱠᱷᱟᱹᱛᱤᱨ ᱟᱹᱞᱤᱧ ᱯᱩᱨᱟᱹ ᱞᱤᱧ ᱵᱚᱨᱵᱟᱫ ᱪᱟᱵᱟᱭᱮᱱᱟ, ᱯᱩᱨᱟᱹ ᱞᱤᱧ ᱠᱟᱸᱜᱟᱲ ᱪᱟᱵᱟᱭᱮᱱᱟ᱾ ᱦᱮᱸ ᱵᱟ, ᱡᱩᱫᱤ ᱟᱹᱵᱤᱱ ᱤᱧ ᱢᱳᱵᱟᱭᱤᱞ ᱮᱢ ᱠᱟᱛᱮ ᱵᱤᱱ ᱵᱚᱨᱵᱟᱫ ᱮᱱᱟ, ᱠᱟᱸᱜᱟᱲ ᱮᱱᱟ, ᱛᱚᱵᱮ ᱤᱧ ᱫᱚ ᱪᱮᱫ ᱤᱧ ᱠᱚᱞᱮᱠᱴᱚᱨ ᱮᱱᱟ? ᱮᱭᱟ ᱵᱟᱹᱵᱩ, ᱠᱚᱞᱮᱠᱴᱚᱨ ᱫᱚ ᱵᱟᱢ ᱠᱚᱞᱮᱠᱴᱚᱨ ᱟᱠᱟᱱᱟ, ᱢᱮᱱᱠᱷᱟᱱ ᱟᱜᱟᱢ ᱫᱤᱱ ᱨᱮᱢ ᱠᱚᱞᱮᱠᱴᱚᱨ ᱫᱟᱲᱮᱭᱟᱜᱼᱟ ᱡᱩᱫᱤ ᱵᱷᱟᱹᱜᱤ ᱴᱷᱤᱠ ᱢᱚᱱᱮ ᱠᱚ ᱮᱢ ᱠᱟᱛᱮ ᱮᱢ ᱚᱞᱚᱜᱼᱟ, ᱵᱩᱡᱷᱟᱹᱣ? ᱢᱳᱵᱟᱭᱤᱞ ᱛᱮ? ᱢᱳᱵᱟᱭᱤᱞ ᱛᱮᱫᱚ ᱵᱟᱝᱟ, ᱱᱚᱝᱠᱟ ᱠᱷᱟᱛᱟ ᱯᱚᱛᱚᱵ ᱛᱮ᱾ ᱢᱚᱱᱮ, ᱢᱚᱱᱮ, ᱢᱚᱱᱮ ᱮᱢ ᱠᱟᱛᱮ᱾ ᱦᱩᱭᱱᱟ? ᱛᱮᱦᱮᱧ ᱫᱚ ᱢᱳᱵᱟᱭᱤᱞ ᱠᱟᱛᱷᱟ ᱟᱞᱚᱵᱤᱱ ᱞᱟᱹᱭᱟ, ᱦᱩᱭᱱᱟ? ᱟᱹᱵᱤᱱ ᱠᱷᱟᱹᱛᱤᱨ ᱤᱧ ᱯᱩᱨᱟᱹ ᱴᱮᱱᱥᱚᱱ ᱨᱮ ᱢᱤᱱᱟᱹᱧᱟ ᱱᱚᱣᱟ ᱢᱳᱵᱟᱭᱤᱞ ᱤᱫᱤ ᱠᱟᱛᱮ, ᱵᱩᱡᱷᱟᱹᱣ? Oh no! Oh no! ᱦᱮᱸᱛᱮ ᱵᱷᱟᱞᱟ, ᱱᱚᱣᱟ ᱫᱚ ᱪᱮᱫ ᱫᱟᱜ? ᱫᱟᱜ ᱠᱟᱱᱟ, ᱡᱮᱛᱮᱧ ᱡᱚᱜᱮᱫ ᱨᱮᱦᱚᱸ ᱵᱟᱭ ᱟᱸᱡᱮᱫᱚᱜ ᱠᱟᱱᱟ, ᱟᱨᱦᱚᱸ ᱥᱮᱛᱮᱧᱚᱜ ᱠᱟᱱᱟ᱾ ᱮ ᱜᱚ, ᱫᱮᱞᱟ ᱥᱮ, ᱫᱮᱞᱟ ᱥᱮ, ᱱᱚᱛᱮ ᱦᱮᱡ ᱞᱮᱱ ᱢᱮ᱾ ᱪᱮᱫ ᱪᱤᱠᱟᱹᱭ? ᱦᱮᱡ ᱞᱮᱱ ᱢᱮᱥᱮ᱾ ᱪᱮᱫ ᱪᱤᱠᱟᱹᱭᱮᱱᱟ? ᱧᱮᱞ ᱢᱮᱥᱮ, ᱫᱟᱜ ᱚᱠᱟ ᱠᱷᱚᱱ ᱥᱮᱛᱮᱧᱚᱜ ᱠᱟᱱᱟ, ᱡᱮᱛᱮᱧ ᱡᱚᱜᱮᱫ ᱨᱮᱦᱚᱸ ᱵᱟᱭ ᱤᱭᱟᱹ ᱪᱟᱵᱟᱜ ᱠᱟᱱᱟ᱾ ᱫᱟᱜ ᱫᱚ ᱜᱟᱰᱟ ᱨᱮ ᱢᱮᱱᱟᱜᱼᱟ᱾ ᱤᱧ ᱦᱟᱹᱠᱩ ᱥᱟᱵ ᱤᱧ ᱥᱮᱱᱚᱜ ᱠᱟᱱᱟ, ᱚᱸᱰᱮ ᱦᱟᱹᱠᱩ ᱢᱮᱱᱟᱜ ᱠᱚᱣᱟ᱾ ᱟᱨ ᱱᱚᱸᱰᱮ ᱫᱚ ᱪᱮᱫ ᱫᱟᱜ ᱱᱚᱣᱟ ᱫᱚ? ᱟᱨ ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱫᱟᱜ ᱠᱟᱱᱟ᱾ ᱟᱢᱮᱢ ᱫᱩᱞ ᱠᱟᱜᱼᱟ, ᱵᱟᱢ ᱴᱷᱤᱠᱟᱹᱭᱟ? ᱤᱧ ᱫᱚ ᱵᱟᱹᱧ ᱫᱩᱞ ᱠᱟᱜᱼᱟ᱾ ᱥᱮᱛᱟᱜ ᱯᱟᱭᱟᱨ ᱨᱮᱫᱚ ᱚᱠᱟ ᱫᱟᱜ ᱫᱚᱧ ᱫᱩᱞᱟ? ᱥᱟᱹᱨᱤᱢ ᱞᱟᱹᱭ? ᱦᱳᱭ᱾ ᱡᱮᱛᱮᱢ ᱡᱚᱜᱮᱜᱼᱟ ᱟᱨᱦᱚᱸ ᱥᱮᱛᱮᱧᱚᱜ ᱠᱟᱱᱟ᱾ ᱵᱟᱝ ᱪᱟᱵᱟᱜ ᱠᱟᱱᱟ᱾ ᱟᱯᱮ ᱥᱮ ᱚᱠᱟ ᱠᱷᱚᱱ ᱥᱟᱹᱨᱤ ᱜᱮ ᱦᱤᱡᱩᱜ ᱠᱟᱱᱟ? ᱦᱟᱱᱮ ᱦᱟᱱᱛᱮ ᱠᱷᱚᱱ ᱪᱮᱫ ᱪᱚ᱾ No, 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 no. Oh no! ᱭᱟ, ᱛᱷᱚᱛᱚᱫ ᱛᱷᱚᱛᱚᱫ ᱜᱮ ᱥᱚ ᱠᱟᱱ ᱫᱚ᱾ ᱱᱚᱣᱟ ᱢᱟ ᱡᱚᱨᱭᱟ ᱞᱮᱠᱟ ᱥᱚ ᱠᱟᱱᱟ᱾ ᱢᱟᱹᱱᱢᱤ ᱫᱟᱜ ᱞᱮᱠᱟ ᱥᱚ ᱠᱟᱱ ᱫᱚ᱾ ᱯᱟᱞᱮ ᱱᱩᱭ ᱟᱞᱮᱭᱤᱡ ᱠᱚᱲᱟᱭ ᱯᱟᱨᱚᱢ ᱠᱟᱜᱼᱟ᱾ ᱮ ᱜᱚ, ᱪᱤᱠᱟᱹ ᱟᱠᱟᱱᱟ? ᱡᱚᱫ ᱢᱮ, ᱡᱚᱫ ᱢᱮ, ᱞᱚᱜᱚᱱ, ᱞᱚᱜᱚᱱ ᱡᱚᱫ ᱢᱮ᱾ ᱡᱚᱫ ᱢᱮ᱾ ᱟᱨ ᱛᱤ ᱛᱮᱢ ᱡᱚᱫ ᱠᱮᱫ? ᱟᱫᱚ ᱪᱮᱫ ᱠᱟᱱᱟ? Oh no! ᱱᱩᱭ ᱧᱮᱞᱮ ᱢᱮ, ᱱᱩᱭ ᱧᱮᱞᱮ ᱢᱮ᱾ ᱪᱮᱫ ᱠᱚᱛᱟᱨᱮ ᱠᱩᱠᱢᱩᱭᱟᱭ, ᱟᱫᱚ ᱦᱟᱸᱰᱮ ᱞᱟᱝᱮ ᱫᱟᱜ ᱯᱚᱴᱚᱢᱚᱜᱼᱟ᱾ ᱯᱩᱨᱟᱹᱭ ᱫᱟᱜ ᱯᱚᱴᱚᱢᱮ, ᱚᱱᱟᱭ ᱡᱤ ᱦᱚᱪᱚᱧ ᱠᱟᱱᱟᱭ᱾ ᱤᱥᱤ, ᱛᱚᱵᱮ ᱚᱱᱟᱜᱮᱭ ᱥᱟᱵ ᱟᱠᱟᱫᱟ᱾ ᱚᱱᱟᱜᱮᱢ ᱥᱟᱵ ᱠᱟᱱ ᱵᱟ ᱪᱮᱛᱟ, ᱚᱱᱟᱜᱮ ᱤᱧ ᱦᱚᱧ ᱡᱤ ᱠᱟᱣᱱᱟ᱾ ᱱᱚᱜᱼᱚᱭ ᱢᱟᱥᱮ ᱧᱮᱞ ᱢᱮ᱾ ᱮᱴᱟᱜ ᱜᱤᱧ ᱵᱩᱡᱷᱟᱹᱣ ᱦᱚᱪᱚ ᱠᱚᱣᱟ᱾ ᱮ ᱜᱚ, ᱦᱮᱸ? ᱦᱟᱱᱟ ᱱᱟᱣᱟ ᱟᱞᱚᱢ ᱩᱭᱦᱟᱹᱨᱟ, ᱟᱢ ᱥᱤᱫᱷᱟᱹ ᱪᱟᱞᱟᱜ ᱛᱮ ᱱᱩᱭ ᱠᱩᱠᱩ ᱜᱩᱲᱫᱟᱹᱣ ᱢᱮ᱾ ᱫᱩ, ᱫᱩ, ᱫᱩ᱾ ᱧᱩᱨᱩᱭᱟᱹᱧ ᱛᱚ? ᱫᱩ, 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 ᱠᱩᱠᱩ ᱧᱩᱨᱩᱭ ᱢᱮ᱾ No, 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 no. ᱭᱟ ᱦᱤᱞᱤ᱾ ᱪᱮᱫ? ᱥᱮᱛᱟᱜ ᱯᱮᱲᱟ ᱪᱮᱫ ᱤᱧ ᱠᱟᱹᱢᱤᱭᱟᱢ ᱞᱮᱠᱟ ᱢᱟᱥᱮᱢ ᱠᱩᱠᱩ ᱜᱩᱲᱫᱟᱹᱣᱤᱧ ᱠᱟᱱ ᱫᱚ? ᱥᱮᱛᱟᱜ ᱮᱢ ᱠᱟᱱᱟ, ᱱᱤᱛ ᱦᱚᱸ ᱥᱮᱛᱟᱜ ᱮᱢ ᱠᱟᱱᱟ᱾ ᱱᱚᱰᱮ ᱡᱮᱢ ᱫᱟᱜ ᱠᱮᱫ ᱫᱚ᱾ ᱫᱟᱜ ᱠᱮᱜᱼᱟᱹᱧ? ᱟᱫᱚ? ᱦᱮᱴ, ᱫᱟᱜ ᱠᱚᱫᱚ ᱵᱟᱝᱟ ᱦᱤᱞᱤ᱾ ᱤᱧ ᱯᱨᱟᱭ ᱠᱩᱠᱢᱩ ᱛᱮ ᱢᱤᱫᱴᱟᱝ ᱠᱩᱲᱤ ᱥᱟᱞᱟᱜ, ᱟᱹᱰᱤ ᱪᱮᱦᱨᱟ ᱠᱩᱲᱤ ᱥᱟᱞᱟᱜ, ᱟᱹᱰᱤ ᱪᱮᱦᱨᱟ ᱠᱩᱲᱤ ᱥᱟᱞᱟᱜ ᱤᱧ ᱰᱮᱱᱥ ᱠᱮᱜᱼᱟ᱾ ᱰᱮᱱᱥ ᱠᱮᱜᱼᱟᱹᱧ, ᱰᱮᱱᱥ ᱠᱮᱜᱼᱟᱹᱧ, ᱞᱟᱸᱜᱟᱭᱮᱱ ᱛᱮ ᱫᱟᱜ ᱤᱧ ᱧᱩ ᱠᱮᱜᱼᱟ᱾ ᱚᱱᱟ ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱟᱨᱦᱚᱸ ᱚᱱᱟ ᱠᱩᱠᱢᱩ ᱜᱮᱢ ᱧᱮᱞ ᱠᱮᱜᱼᱟ, ᱟᱨᱦᱚᱸ ᱛᱮᱦᱮᱧ ᱦᱚᱸ ᱚᱱᱠᱟᱱᱟᱜ ᱜᱮᱢ ᱧᱮᱞ ᱠᱮᱜᱼᱟ᱾ ᱦᱮᱸ? ᱫᱟᱫᱟ, ᱫᱟᱫᱟ, ᱵᱟᱲᱟᱭᱟᱢ, ᱫᱟᱫᱟ, ᱵᱟᱲᱟᱭᱟᱢ? ᱦᱮᱸ᱾ ᱟᱢ ᱥᱮ ᱯᱩᱨᱟᱹ ᱦᱮᱸᱫᱮ ᱠᱳᱴ ᱦᱚᱨᱚᱜ ᱠᱟᱛᱮ ᱚᱸᱰᱮ ᱫᱚᱢ ᱮᱞᱟᱣᱩᱱᱥ ᱮᱫ ᱛᱟᱦᱮᱸᱫ ᱚᱱᱟ ᱥᱴᱮᱡᱽ ᱨᱮ, ᱟᱨ ᱦᱤᱞᱤ ᱫᱚ ᱯᱩᱨᱟᱹ ᱧᱮᱧᱮᱞᱮ ᱫᱩᱲᱩᱵ ᱟᱠᱟᱱᱟ᱾ ᱟᱪᱪᱷᱟ, ᱟᱨ ᱟᱢ ᱫᱚ ᱫᱟᱜ ᱮᱢ ᱧᱩ ᱠᱮᱜᱼᱟ ᱥᱮ ᱪᱮᱫ ᱮᱢ ᱞᱟᱹᱭ? ᱤᱧ ᱫᱚ ᱫᱟᱜ ᱤᱧ ᱧᱩ ᱜᱚᱫ ᱠᱟᱫᱟ᱾ ᱢᱩᱪᱟᱹᱫ ᱨᱮ ᱵᱟᱝ? ᱢᱩᱪᱟᱹᱫ ᱨᱮ ᱫᱟᱜ ᱤᱧ ᱧᱩ ᱠᱮᱜᱼᱟ, ᱚᱱᱟ ᱜᱮ ᱟᱫᱚ ᱱᱚᱰᱮ ᱫᱚ ᱞᱤᱸᱡᱤ ᱟᱠᱟᱱᱟ᱾ ᱚ, ᱱᱚᱰᱮ ᱡᱟᱦᱟᱸ ᱞᱤᱸᱡᱤᱭᱮᱱᱟ, ᱚᱱᱟ ᱫᱚ ᱚᱱᱮ ᱡᱮᱢ ᱧᱩ ᱞᱮᱫ ᱫᱚ, ᱚᱱᱮ ᱚᱱᱟ᱾ ᱚᱱᱟ ᱱᱚᱰᱮ ᱫᱚ ᱞᱤᱸᱡᱤ ᱟᱬᱜᱚ᱾ ᱟᱪᱪᱷᱟ, ᱢᱚᱪᱟ ᱛᱮᱠᱚ ᱧᱩᱭᱟ? ᱧᱩᱭᱟᱠᱚ᱾ ᱟᱫᱚ ᱱᱚᱣᱟ ᱢᱟ ᱮᱴᱟᱜ ᱥᱮᱱ ᱛᱮ ᱞᱤᱠ ᱮᱱ ᱛᱟᱢ ᱫᱚ᱾ ᱵᱟᱝᱟ, ᱱᱚᱰᱮ ᱱᱚᱝᱠᱟᱧ ᱡᱩᱠᱟ, ᱟᱫᱚ ᱱᱚᱰᱮ ᱛᱮ ᱧᱩᱨ ᱮᱱᱟ᱾ ᱚᱸᱰᱮ ᱛᱮᱜᱮ ᱵᱟᱝ? ᱟᱫᱚ ᱱᱚᱝᱠᱟ ᱛᱮᱫᱚ ᱪᱮᱫᱟᱜ ᱡᱚᱨᱚᱭᱮᱱᱟ? ᱩᱱᱤ ᱫᱚ ᱱᱚᱰᱮ ᱛᱮᱜᱮ ᱞᱟᱹᱭᱮᱜᱼᱟᱭ, ᱠᱩᱠᱢᱩᱭᱮᱫ ᱟᱢ, ᱠᱩᱠᱢᱩᱭᱮᱫ ᱟᱢ ᱱᱚᱰᱮ ᱵᱟᱝ, ᱠᱩᱠᱢᱩᱭᱮᱫ ᱟᱢ, ᱠᱩᱠᱢᱩ ᱛᱮ ᱧᱮᱞᱮᱫ ᱛᱮ ᱱᱟᱰᱮ ᱫᱟᱜ ᱯᱚᱴᱚᱢᱚᱜ ᱠᱟᱱᱟ, ᱱᱚᱰᱮᱧ ᱡᱤ ᱠᱮᱫ ᱫᱩᱧ ᱴᱷᱤᱠᱟᱹ ᱠᱮᱫ ᱫᱚ, ᱟᱢᱮᱢ ᱫᱟᱜ ᱯᱚᱴᱚᱢ ᱟᱠᱟᱱᱟ, ᱱᱩᱭ ᱟᱨᱦᱚᱸᱭ ᱥᱟᱵ ᱟᱱᱟᱭ᱾ ᱤᱧᱟᱜ ᱫᱟᱜ ᱟᱵᱮᱱ ᱵᱮᱱ ᱥᱟᱵ ᱠᱮᱭᱟ? ᱟᱫᱚ? ᱟᱨ ᱵᱮᱱ ᱡᱤ ᱠᱮᱭᱟ? ᱟᱫᱚ? ᱱᱟᱯᱟᱭ ᱮᱱᱟ, ᱟᱹᱰᱤ ᱵᱮᱥ ᱥᱚ ᱠᱟᱱ ᱛᱤᱧᱟ᱾ ᱟᱹᱰᱤ ᱵᱮᱥ, ᱟᱹᱰᱤ ᱵᱮᱥ᱾ ᱟᱢ ᱫᱚ ᱥᱮᱱᱚᱜ ᱢᱮ ᱱᱤᱛᱚᱜ, ᱥᱤᱫᱷᱟᱹ ᱦᱩᱛᱩᱢ ᱯᱷᱟᱨᱪᱟ ᱦᱤᱡᱩᱜ ᱢᱮ ᱟᱨ ᱠᱟᱹᱢᱤ ᱜᱚᱲᱚᱣᱟᱹᱧ ᱢᱮ᱾ ᱫᱩ᱾ ᱦᱳᱭ, ᱛᱚᱵᱮᱧ ᱪᱟᱞᱟᱜ ᱠᱟᱱᱟ᱾ ᱪᱟᱞᱟᱜ ᱢᱮ ᱫᱩ᱾ ᱥᱮᱛᱟᱜ ᱨᱮ ᱜᱮᱸᱫᱟᱞᱤᱧ᱾ ᱥᱮᱛᱟᱜᱚᱜ ᱠᱟᱱᱟ᱾ No, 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 no. ᱭᱟ, ᱤᱧ ᱫᱟᱫᱟ, ᱤᱧ ᱦᱚᱸᱞᱤᱧ ᱞᱟᱹᱭ ᱟᱹᱠᱤᱱᱟ ᱥᱮ ᱪᱮᱫ? ᱮᱸᱜᱟᱛᱮ ᱱᱩᱱᱟᱹᱜ ᱪᱮᱦᱨᱟ ᱠᱩᱲᱤ, ᱢᱟᱱᱮ ᱡᱟᱦᱟᱸᱭ ᱠᱩᱠᱢᱩ ᱛᱮᱧ ᱧᱟᱢ ᱞᱮᱫᱟ, ᱱᱩᱭ ᱢᱟ ᱧᱟᱢ ᱩᱛᱟᱹᱨ ᱠᱮᱫᱮ ᱫᱚ᱾ ᱵᱟᱝᱟ, ᱦᱟᱯᱮᱧ ᱞᱟᱹᱭ ᱟᱹᱠᱤᱱ ᱨᱮᱜᱮ᱾ ᱟ ᱫᱟᱫᱟ, ᱮ ᱦᱤᱞᱤ᱾ Oh no! no! ᱮ ᱜᱚ, ᱪᱮᱫ? ᱟᱸᱡᱚᱢ ᱢᱮ, ᱵᱚᱦᱚᱜ ᱟᱞᱚᱢ ᱪᱟᱯᱚᱜᱼᱟ᱾ ᱵᱟᱹᱵᱩ ᱫᱚ ᱢᱤᱫᱴᱟᱝ ᱠᱟᱹᱢᱤ ᱞᱟᱝ ᱧᱟᱢᱟ᱾ ᱠᱟᱹᱢᱤ? ᱪᱮᱫ ᱠᱟᱹᱢᱤ? ᱠᱟᱹᱢᱤ ᱞᱟᱝ ᱧᱟᱢᱟᱭ ᱠᱷᱟᱱ ᱫᱚ ᱯᱟᱞᱮ ᱴᱷᱤᱠ ᱰᱟᱦᱟᱨ ᱛᱮ ᱦᱤᱡᱩᱜᱼᱟᱭ, ᱟᱨ ᱵᱟᱝᱠᱷᱟᱱ ᱫᱚ ᱱᱚᱜᱼᱚ ᱱᱚᱝᱠᱟ ᱱᱩᱭ ᱫᱚ ᱠᱩᱠᱢᱩ ᱧᱮᱞ ᱧᱮᱞ ᱛᱮᱜᱮ ᱦᱟᱲᱟᱢ ᱪᱟᱵᱟᱜᱼᱟ᱾ ᱦᱳᱭ᱾ ᱵᱩᱡᱷᱟᱹᱣ? ᱵᱟᱠᱷᱟᱡ ᱫᱚ ᱦᱚᱨ ᱠᱚᱨᱮ ᱡᱟᱦᱟᱸᱭ ᱠᱚᱠᱚ ᱧᱟᱢᱤᱧᱟ, ᱞᱟᱹᱭᱟᱠᱚ, "ᱭᱟ, ᱟᱢ ᱠᱷᱚᱱ ᱦᱩᱰᱤᱧᱤᱡ ᱫᱚ ᱪᱮᱫ ᱠᱟᱹᱢᱤ ᱦᱚᱸ ᱵᱟᱢ ᱧᱟᱢᱟ," ᱞᱟᱹᱭᱟ, "ᱟᱢ ᱫᱚ ᱜᱚᱴᱟᱢ ᱠᱟᱹᱢᱤᱭᱮᱫᱼᱟ, ᱩᱱᱤ ᱡᱟᱦᱟᱱᱟᱜ ᱠᱟᱹᱢᱤ ᱜᱮ ᱵᱟᱢ ᱢᱮᱥᱟ ᱞᱮᱫᱟ᱾" ᱵᱟᱝ ᱵᱟᱹᱲᱤᱡ ᱞᱮᱠᱟ᱾ ᱟᱫᱚ ᱤᱧ ᱫᱚ ᱡᱷᱚᱛᱚ ᱠᱟᱹᱢᱤᱧ ᱵᱟᱲᱟᱭᱟ, ᱯᱟᱠᱟ ᱠᱟᱹᱢᱤᱧ ᱵᱟᱲᱟᱭᱟ, ᱵᱟᱹᱫᱽ ᱠᱟᱹᱢᱤᱧ ᱵᱟᱲᱟᱭᱟ, ᱦᱟᱹᱠᱩ ᱥᱟᱵ ᱦᱚᱸᱧ ᱵᱟᱲᱟᱭᱟ᱾ ᱦᱳᱭ᱾ ᱟᱨᱦᱚᱸ ᱡᱤᱞ ᱩᱛᱩ ᱦᱚᱸᱧ ᱵᱟᱲᱟᱭᱟ᱾ ᱵᱟᱹᱵᱩ ᱢᱟ ᱦᱟᱹᱠᱩ ᱥᱟᱵ ᱦᱚᱸ ᱵᱟᱭ ᱪᱷᱟᱲᱟ᱾ ᱚᱱᱟ ᱦᱚᱸ ᱵᱟᱭ ᱵᱟᱲᱟᱭᱟ, ᱡᱤᱞ ᱩᱛᱩ ᱦᱚᱸ ᱵᱟᱭ ᱵᱟᱲᱟᱭᱟ, ᱨᱚᱸᱜᱚ ᱜᱚᱫ ᱠᱟᱜᱼᱟ᱾ ᱫᱟᱠᱟ ᱪᱚᱸᱫᱟ ᱠᱚᱦᱚᱸ ᱤᱧ ᱫᱚᱧ ᱵᱟᱲᱟᱭᱟ᱾ ᱵᱩᱡᱷᱟᱹᱣ, ᱤᱧ ᱫᱚ ᱡᱷᱚᱛᱚ ᱠᱟᱹᱢᱤᱧ ᱵᱟᱲᱟᱭᱟ᱾ ᱮᱫᱟ, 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 ᱮᱫᱟ᱾ ᱫᱮᱥᱮ, ᱫᱮᱥᱮ, ᱥᱟᱵᱤᱱ, ᱥᱟᱵᱤᱱ, ᱟᱹᱰᱤ ᱢᱟᱨᱟᱝ, ᱟᱹᱰᱤ ᱢᱟᱨᱟᱝ ᱠᱟᱛᱷᱟ, ᱟᱹᱰᱤ ᱢᱟᱨᱟᱝ ᱠᱟᱛᱷᱟ᱾ ᱟᱫᱚ ᱴᱷᱮᱞᱟᱣ ᱪᱟᱢ ᱧᱩᱨ ᱦᱚᱪᱚ᱾ ᱩᱱᱟᱹᱜ ᱢᱟᱨᱟᱝ ᱠᱟᱛᱷᱟ? ᱥᱚᱵᱚᱫ ᱦᱚᱪᱚ ᱠᱤᱧᱟᱹ ᱦᱩᱱᱟᱹᱝ᱾ ᱦᱮᱸ? ᱟᱢ ᱥᱚᱵᱚᱫᱚᱜ ᱠᱟᱱ ᱢᱮᱱᱛᱮ? ᱦᱮᱸ? ᱟᱢ ᱚᱱᱛᱮᱢ ᱜᱷᱚᱞᱴᱟᱣ ᱠᱟᱱ ᱛᱟᱦᱮᱸᱫ? ᱟᱹᱵᱤᱱᱟᱜ ᱜᱷᱚᱞᱴᱟ ᱠᱚᱫᱚ ᱡᱟᱦᱟᱸ ᱠᱟᱱ ᱜᱮ, ᱤᱧᱟᱹᱜ ᱩᱱᱟᱹᱜ ᱢᱟᱨᱟᱝ ᱦᱟᱯᱮ, ᱦᱟᱯᱮ, ᱛᱤᱱ ᱢᱟᱨᱟᱝ? ᱵᱮᱥ ᱵᱮᱥ ᱛᱮ ᱞᱟᱹᱭ ᱢᱮ, ᱛᱤᱱ ᱢᱟᱨᱟᱝ? ᱩᱱᱟᱹᱜ ᱢᱟᱨᱟᱝ ᱠᱟᱛᱷᱟ᱾ ᱫᱩᱲᱩᱵ ᱠᱟᱛᱮ ᱞᱟᱹᱭ ᱢᱮ᱾ ᱫᱩᱲᱩᱵ ᱠᱟᱛᱮ ᱞᱟᱹᱭ ᱢᱮ᱾ ᱟᱫᱚ ᱩᱱᱟᱹᱜ ᱢᱟᱨᱟᱝ ᱠᱟᱛᱷᱟ ᱫᱚ ᱫᱩᱲᱩᱵ ᱠᱟᱛᱮ ᱞᱟᱹᱭ ᱫᱟᱲᱮᱭᱟᱜᱼᱟ? ᱪᱮᱫ ᱠᱟᱛᱷᱟ ᱠᱟᱱᱟ? ᱪᱮᱫ ᱠᱟᱛᱷᱟ? ᱦᱟᱯᱮ, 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 ᱟᱸᱡᱚᱢ ᱵᱤᱱ, ᱦᱮᱸ? ᱚᱱᱮ ᱡᱚ ᱤᱧ ᱜᱤᱛᱤᱡ ᱞᱮᱱ ᱫᱚᱧ, ᱡᱟᱦᱟᱸ ᱠᱩᱠᱢᱩᱧ ᱧᱮᱞᱮᱫ ᱛᱟᱦᱮᱸᱫ᱾ ᱫᱟᱜ ᱠᱚᱴᱟ ᱢᱮᱱᱟᱜᱼᱟ᱾ ᱡᱟᱦᱟᱸ ᱠᱩᱠᱢᱩ ᱛᱮ ᱡᱟᱦᱟᱸᱭ ᱠᱩᱲᱤᱧ ᱧᱮᱞᱮ ᱠᱟᱱ ᱛᱟᱦᱮᱸᱫ᱾ ᱪᱤᱠᱟᱹᱭᱮᱱᱟ? ᱭᱟ, ᱩᱱᱤ ᱠᱩᱲᱤᱧ ᱧᱮᱞ ᱠᱮᱫᱮᱭᱟ᱾ ᱚᱠᱟᱨᱮ? ᱚᱠᱟᱨᱮ, ᱚᱠᱟᱨᱮ? ᱟᱨᱦᱚᱸ? ᱠᱚᱞ ᱵᱩᱴᱟᱹ ᱨᱮ᱾ ᱟᱨᱦᱚᱸ ᱠᱩᱠᱢᱩᱢ ᱧᱮᱞ ᱠᱮᱫᱟ? ᱵᱟᱝᱜᱮ᱾ ᱟᱫᱚ? ᱥᱟᱹᱨᱤ ᱛᱮ ᱠᱚᱞ ᱵᱩᱴᱟᱹ ᱨᱮ ᱩᱱᱤ ᱠᱩᱲᱤᱧ ᱧᱮᱞ ᱠᱮᱫᱮᱭᱟ᱾ ᱭᱟ, ᱚᱨ ᱵᱮᱨᱮᱫ ᱤᱧ ᱢᱮ᱾ ᱨᱟᱠᱟᱵ ᱢᱮ, ᱨᱟᱠᱟᱵ ᱢᱮ᱾ ᱟᱨ ᱫᱩᱥᱨᱟᱹ ᱦᱟᱸᱜ ᱨᱟᱠᱟᱵ ᱢᱮ᱾ ᱫᱩᱥᱨᱟᱹ ᱨᱟᱠᱟᱵ ᱢᱮ, ᱫᱩᱥᱨᱟᱹ ᱨᱟᱠᱟᱵ ᱢᱮ᱾ ᱟᱨ ᱫᱩᱥᱨᱟᱹᱢ ᱨᱟᱠᱟᱵ ᱮᱭᱟ, ᱦᱮᱸ? ᱨᱟᱠᱟᱵ ᱢᱮ, ᱨᱟᱠᱟᱵ ᱢᱮ᱾ ᱮ ᱜᱚ, ᱱᱩᱭ ᱫᱚᱢ ᱜᱚᱡ ᱮᱭᱟ ᱥᱮ ᱪᱮᱫ? ᱪᱮᱫᱟᱜ ᱵᱮᱱ ᱫᱟᱞᱤᱧ ᱠᱟᱱᱟ ᱢᱟᱥᱮ? ᱟᱸᱡᱚᱢ ᱢᱮ, ᱠᱩᱠᱢᱩ ᱠᱩᱲᱤ ᱫᱚ ᱠᱩᱠᱢᱩ ᱨᱮᱜᱮ ᱠᱚ ᱧᱮᱞ ᱧᱟᱢᱚᱜᱼᱟ, ᱥᱟᱹᱨᱤ ᱨᱮᱫᱚ ᱵᱟᱠᱚ ᱧᱮᱞᱚᱜᱼᱟ᱾ ᱟᱨ ᱟᱢᱮᱢ ᱞᱟᱹᱭᱮᱜᱼᱟ ᱠᱚᱞ ᱵᱩᱴᱟᱹ ᱨᱮᱢ ᱧᱮᱞ ᱠᱮᱫ, ᱟᱹᱞᱤᱧ ᱫᱚ ᱪᱤᱞᱤ ᱤᱭᱟᱹᱢ ᱵᱷᱟᱹᱵᱤ ᱠᱮᱫ ᱞᱤᱧᱟ? ᱤᱧ ᱰᱟᱹᱝᱨᱤ ᱢᱮᱨᱚᱢᱮᱢ ᱵᱷᱟᱹᱵᱤ ᱠᱮᱫ? ᱮᱭᱟ, ᱰᱟᱹᱝᱨᱤ ᱢᱮᱨᱚᱢ ᱫᱚ ᱵᱟᱝᱟ᱾ ᱟᱫᱚ? ᱤᱧᱟᱜ ᱱᱚᱣᱟ ᱵᱟᱨᱭᱟ ᱢᱮᱫ ᱛᱮ ᱯᱩᱨᱟᱹᱧ ᱧᱮᱞ ᱟᱠᱟᱫᱟ, ᱩᱱᱤ ᱠᱩᱲᱤ ᱩᱛᱟᱹᱨ ᱠᱟᱱᱟᱭ᱾ ᱮ ᱵᱟᱹᱵᱩ, ᱥᱟᱹᱨᱤ᱾ ᱠᱩᱠᱢᱩ ᱫᱚ ᱵᱟᱭ ᱥᱟᱹᱨᱤᱜᱼᱟ, ᱵᱟᱲᱟᱭᱟᱢ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱢᱮᱢ ᱞᱟᱹᱭᱮᱫᱼᱟ ᱛᱚ ᱡᱚᱠᱷᱚᱱ, ᱪᱚᱞᱚ, ᱪᱚᱞᱚ, ᱪᱚᱞᱚ᱾ ᱪᱚᱞᱚ ᱥᱮ ᱵᱚᱱ ᱪᱟᱞᱟᱜᱼᱟ᱾ ᱡᱩᱫᱤ ᱫᱮᱞᱟ ᱦᱤᱡᱩᱜ ᱵᱤᱱ᱾ ᱵᱟᱝ ᱠᱟᱱᱟ᱾ ᱫᱟᱞᱤᱧ ᱵᱤᱱ, ᱫᱟᱞᱤᱧ ᱵᱤᱱ ᱤᱧ᱾ ᱪᱚᱞᱚ᱾ ᱪᱚᱞᱚ᱾ ᱫᱮᱞᱟ, ᱫᱮᱞᱟ ᱞᱚᱜᱚᱱ, ᱫᱮᱞᱟ᱾ ᱩᱠᱩᱨ ᱮᱭᱟ, ᱚᱠᱚᱭ ᱠᱩᱲᱤ ᱢᱟᱥᱮ ᱫᱮᱠᱷᱟᱣ ᱞᱤᱧ ᱢᱮ᱾ ᱭᱟ, ᱩᱱᱤ ᱫᱚ ᱩᱱᱤ ᱠᱩᱲᱤ᱾ Oh no! ᱭᱟ, ᱩᱱᱟᱹᱜ ᱨᱳᱢᱟᱱᱴᱤᱠ ᱜᱮᱭᱟᱭ, ᱞᱟᱸᱫᱟ ᱦᱟᱹᱛᱤᱧ ᱫᱚ᱾ ᱩᱱᱤ ᱧᱮᱞᱛᱮ᱾ ᱩᱱᱤ? ᱩᱱᱤ ᱧᱮᱞᱛᱮᱢ ᱞᱟᱸᱫᱟ ᱠᱮᱫ? ᱩᱱᱤ ᱫᱚ ᱩᱱᱤ ᱠᱩᱲᱤ᱾ ᱦᱳᱭ, ᱦᱳᱭ, ᱩᱱᱤ ᱧᱮᱞᱛᱮᱢ ᱞᱟᱸᱫᱟ ᱠᱮᱫ᱾ ᱩᱱᱤ ᱫᱚ ᱠᱩᱲᱤ ᱠᱟᱱᱟᱭ᱾ ᱟᱫᱚ ᱛᱚᱵᱮ? ᱠᱩᱲᱤ ᱠᱟᱱᱟᱭ᱾ ᱟᱫᱚ ᱛᱚᱵᱮ? ᱮ ᱜᱚ, ᱢᱟᱥᱮ ᱵᱮᱥ ᱴᱷᱤᱠ ᱠᱚᱭᱚᱜ ᱢᱮᱥᱮ᱾ ᱤᱧ ᱢᱟᱧ ᱵᱚᱛᱚᱨᱮᱱᱟ ᱩᱱᱤ ᱧᱮᱞᱛᱮ ᱢᱟ᱾ ᱤᱧ ᱦᱚᱸᱧ ᱵᱚᱛᱚᱨᱮᱱᱟ᱾ ᱟᱸᱡᱚᱢ ᱢᱮᱥᱮ, ᱩᱱᱤ ᱠᱩᱲᱤ ᱠᱟᱱᱟᱭ ᱵᱟ? ᱮ, ᱠᱩᱲᱤ ᱠᱟᱱᱟᱭ, ᱤᱧ ᱧᱟᱯᱟᱢ ᱠᱟᱛᱮᱧ ᱦᱮᱡ ᱟᱠᱟᱱᱟ ᱯᱨᱟ᱾ ᱭᱟ, ᱠᱩᱲᱤ ᱫᱚ ᱵᱟᱝ ᱠᱟᱱᱟᱭ, ᱵᱚᱛᱚᱨ ᱜᱮ ᱧᱮᱞᱚᱜ ᱠᱟᱱᱟᱭ, ᱠᱩᱲᱤ ᱫᱚ ᱵᱟᱝ ᱠᱟᱱᱟᱭ᱾ ᱠᱩᱲᱤ ᱫᱚ ᱵᱟᱝ ᱠᱟᱱᱟ? ᱩᱦᱩᱸ᱾ ᱪᱮᱫ ᱞᱮᱠᱟ ᱵᱤᱱ ᱵᱮᱸᱜᱮᱫ ᱵᱟᱲᱟ ᱠᱮᱭᱟ? ᱦᱟᱯᱮ, ᱤᱧ ᱛᱮᱫ ᱛᱮ ᱤᱧ ᱧᱮᱞ ᱟᱹᱜᱩ ᱞᱮᱜᱮ ᱫᱩᱥᱨᱟ᱾ ᱫᱩ ᱧᱮᱞ ᱟᱹᱜᱩᱭ ᱢᱮ ᱥᱩᱨ ᱠᱷᱚᱡ᱾ No, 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 no. ᱭᱟ, ᱢᱮᱫ ᱠᱚ ᱡᱩᱢ ᱠᱟᱛᱮᱧ ᱠᱚᱭᱚᱜ ᱠᱮᱫᱟ, ᱩᱱᱤ ᱠᱩᱲᱤ ᱩᱛᱟᱹᱨ ᱠᱟᱱᱟᱭ᱾ ᱯᱩᱨᱟᱹ ᱥᱩᱨ ᱠᱷᱚᱱ᱾ ᱯᱩᱨᱟᱹ ᱥᱩᱨ ᱠᱷᱚᱱᱤᱧ ᱠᱚᱭᱚᱜ ᱠᱮᱫᱟ, ᱱᱚᱝᱠᱟ, ᱵᱷᱤᱲᱟᱹ ᱵᱷᱤᱲᱟᱹ᱾ ᱱᱚᱝᱠᱟᱭ ᱞᱟᱸᱫᱟ᱾ ᱢᱩᱞᱩᱡ ᱢᱩᱪᱩᱨᱤ ᱞᱟᱸᱫᱟ ᱟᱹᱫᱤᱧᱟ ᱤᱧᱟᱹᱜ᱾ ᱪᱮᱫᱟᱜ ᱮᱢ ᱫᱟᱞᱤᱧ ᱠᱟᱱᱟ? ᱫᱟᱞ ᱜᱚᱡ ᱢᱤᱭᱟᱹᱧ, ᱵᱟᱲᱟᱭᱟ? ᱪᱮᱫ ᱠᱷᱟᱹᱛᱤᱨᱮᱢ ᱫᱟᱞᱤᱧ ᱠᱟᱱᱟ? ᱩᱱᱤ ᱠᱩᱲᱤ ᱫᱚᱥᱟᱭ ᱠᱟᱱᱟᱭ, ᱩᱱᱤ ᱠᱩᱲᱤ ᱫᱚᱥᱟᱭ ᱠᱟᱱᱟᱭ᱾ ᱟᱯᱮ ᱫᱩᱥᱨᱟᱹ ᱧᱮᱞ ᱦᱚᱪᱚ ᱞᱤᱧ ᱢᱮ, ᱫᱩᱥᱨᱟᱹ ᱧᱮᱞ ᱦᱚᱪᱚ ᱞᱤᱧ ᱢᱮ᱾ ᱢᱟᱥᱮ ᱧᱮᱞᱮ ᱵᱤᱱ ᱢᱟ᱾ ᱱᱚᱛᱮ ᱨᱮ ᱛᱤᱸᱜᱩᱱ ᱢᱮ᱾ ᱧᱮᱞᱮ ᱵᱤᱱ᱾ No, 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 no. ᱩᱱᱤ ᱵᱚᱛᱚᱨ ᱜᱮ ᱧᱮᱞᱚᱜ ᱠᱟᱱᱟ᱾ ᱟᱹᱰᱤ ᱵᱚᱛᱚᱨ ᱜᱮ᱾ ᱭᱟ, ᱩᱱᱤ ᱫᱚ ᱜᱟᱯᱟ ᱢᱮᱭᱟᱝ ᱮ ᱜᱩᱡᱩᱜ ᱟᱭ, ᱟᱵᱚ ᱟᱹᱛᱩ ᱨᱤᱱᱤᱡ ᱩᱱᱤ ᱜᱚᱲᱚᱢ ᱵᱩᱰᱷᱤ ᱠᱟᱱᱟᱭ᱾ ᱭᱟ, ᱜᱚᱲᱚᱢ ᱵᱩᱰᱷᱤ ᱫᱚ ᱵᱟᱝᱟ, ᱩᱱᱤ ᱫᱚᱭ ᱠᱩᱲᱤ ᱠᱟᱱᱟ᱾ ᱡᱟᱦᱟᱸᱭ ᱥᱟᱞᱟᱜ ᱤᱧ ᱥᱴᱮᱡᱽ ᱨᱮ ᱠᱷᱟᱹᱞᱤ ᱱᱟᱜ ᱤᱧ ᱮᱱᱮᱡ ᱠᱟᱱ ᱛᱟᱦᱮᱸ, ᱫᱤᱞ ᱤᱧᱟᱹᱜ ᱫᱤᱣᱟᱱᱟᱭᱮᱱᱟ᱾ ᱟᱸᱡᱚᱢ ᱢᱮ, ᱠᱩᱠᱢᱩ ᱛᱮᱢ ᱟᱢ ᱫᱚᱢ ᱯᱟᱜᱚᱞ ᱟᱠᱟᱱᱟ᱾ ᱱᱚᱰᱮ ᱰᱟᱴᱟ ᱵᱟᱹᱱᱩᱜ ᱛᱟᱭ ᱫᱚ, ᱵᱟᱢ ᱧᱮᱞ ᱠᱟᱱᱟ? ᱡᱚᱛᱚ ᱰᱟᱴᱟ ᱛᱟᱭ ᱢᱮᱱᱟᱜᱼᱟ᱾ ᱦᱤᱡᱩᱜ ᱵᱤᱱ ᱥᱮ ᱫᱮᱞᱟ, ᱦᱤᱡᱩᱜ ᱵᱤᱱ ᱫᱮᱞᱟ, ᱤᱧ ᱥᱟᱞᱟᱜ ᱫᱮᱞᱟ, ᱦᱤᱡᱩᱜ ᱵᱤᱱ ᱫᱮᱞᱟ᱾ ᱭᱟ, ᱢᱟ ᱧᱮᱞᱮ ᱵᱤᱱ, ᱧᱮᱞᱮ ᱵᱤᱱ, ᱢᱟ ᱧᱮᱞᱮ ᱵᱤᱱ᱾ No, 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 no. ᱮ ᱵᱟᱹᱵᱩ, ᱪᱮᱫ ᱱᱚᱝᱠᱟ ᱫᱚ ᱯᱮ ᱠᱚᱭᱚᱜ? ᱦᱟᱯᱮ, ᱦᱟᱯᱮ, ᱜᱚᱲᱚᱢ ᱵᱩᱰᱷᱤ, ᱦᱟᱯᱮ, ᱦᱟᱯᱮ, ᱛᱷᱤᱨ ᱢᱮ᱾ ᱟᱞᱚᱢ ᱰᱷᱮᱠᱚᱡᱟ, ᱟᱞᱚᱢ ᱰᱷᱮᱠᱚᱡᱟ᱾ ᱪᱮᱫ ᱞᱮ ᱠᱚᱭᱚᱜᱮᱫ ᱢᱮᱭᱟ ᱵᱟ? ᱦᱳᱭ᱾ ᱮ ᱜᱚᱲᱚᱢ ᱵᱩᱰᱷᱤ, ᱪᱮᱫ ᱤᱧ ᱞᱟᱹᱭᱟ? ᱱᱩᱭ ᱵᱟᱹᱵᱩ ᱛᱟᱞᱮ ᱧᱮᱞ ᱜᱮ ᱵᱟᱭ ᱧᱮᱞ ᱴᱷᱤᱠᱟᱹᱭᱮᱫ ᱢᱮᱭᱟ᱾ ᱮᱭ, ᱠᱚᱭᱚᱜ ᱟᱭ ᱢᱮᱥᱮ, ᱵᱮᱥ ᱴᱷᱤᱠ ᱠᱚᱭᱚᱜ ᱟᱭ ᱢᱮ᱾ ᱵᱮᱥ ᱴᱷᱤᱠ ᱠᱚᱭᱚᱜ ᱟᱭ ᱢᱮ, ᱢᱮᱫ ᱯᱩᱴᱷᱩᱡ ᱟᱛᱮ ᱠᱚᱭᱚᱜ ᱜᱚᱲᱚᱢ ᱵᱩᱰᱷᱤ ᱠᱟᱱᱟᱭ, ᱵᱟᱢ ᱴᱷᱤᱠᱟᱹᱭ ᱠᱟᱱᱟ? ᱵᱮᱥ ᱴᱷᱤᱠ ᱠᱚᱭᱚᱜ ᱟᱭ ᱢᱮ᱾ ᱪᱤᱠᱟᱢ ᱪᱟᱯᱚ ᱵᱟᱲᱟᱭᱤᱧ ᱠᱟᱱᱟ? ᱧᱮᱞ ᱴᱷᱤᱠᱟᱹ ᱠᱮᱫᱮᱭᱟᱢ? ᱧᱮᱞ ᱴᱷᱤᱠᱟᱹ ᱠᱮᱫᱮᱭᱟᱢ ᱥᱮ ᱵᱟᱝᱟ? ᱧᱮᱞ ᱴᱷᱤᱠᱟᱹ ᱠᱮᱫᱮᱭᱟᱢ ᱥᱮ ᱵᱟᱝᱟ? ᱦᱮᱸ? ᱛᱤᱸᱜᱩᱱ ᱢᱮ ᱱᱚᱰᱮ᱾ ᱪᱮᱫᱟᱜ ᱯᱮ ᱫᱟᱞᱮ ᱠᱟᱱᱟ? ᱮ ᱜᱚᱲᱚᱢ ᱵᱩᱰᱷᱤ, ᱮᱱᱟᱝ ᱠᱷᱚᱱ, ᱦᱮᱸ, ᱟᱞᱚᱢ ᱰᱷᱮᱠᱚᱡᱟ ᱟᱯᱮ᱾ ᱮᱱᱟᱝ ᱠᱷᱚᱱᱮ ᱢᱮᱛᱟᱞᱤᱧ ᱠᱟᱱᱟᱭ, ᱚᱠᱚᱭ ᱠᱩᱲᱤ ᱪᱚᱝ ᱫᱟᱜ ᱞᱩ ᱜᱷᱟᱴ ᱨᱮ ᱦᱟᱱᱟ ᱠᱚᱞ ᱵᱩᱴᱟᱹ ᱨᱤᱧ ᱧᱮᱞ ᱠᱟᱫᱮᱭᱟ᱾ ᱟᱫᱚ ᱦᱤᱡᱩᱜ ᱵᱤᱱ, ᱩᱱᱤ ᱵᱟᱠᱷᱟᱡ ᱵᱚᱱ ᱵᱟᱹᱦᱩ ᱥᱟᱹᱨᱤᱭᱟ, ᱚᱱᱠᱟᱭ ᱞᱟᱹᱭᱟᱞᱤᱧ ᱠᱟᱱᱟᱭ᱾ ᱢᱟᱥᱮ, ᱟᱢᱮ ᱵᱟᱹᱦᱩ ᱢᱮᱭᱟ᱾ ᱢᱟ, ᱮᱱᱟᱝ ᱠᱷᱚᱱ ᱤᱧ ᱦᱚᱧ ᱰᱷᱮᱠᱚᱡᱮᱜᱼᱟ, ᱦᱳᱭ? ᱱᱩᱭ ᱵᱟᱹᱵᱩᱭ ᱦᱮᱡ ᱮᱱᱟ, ᱦᱮᱸ᱾ ᱜᱚᱴᱟ ᱱᱚᱝᱠᱟ ᱜᱮ ᱟᱹᱪᱩᱨᱟᱛᱮ ᱠᱚᱭᱚᱜ ᱠᱚᱭᱚᱜᱮᱫ ᱢᱮᱭᱟᱭ ᱵᱟ? ᱦᱳᱭ᱾ ᱵᱟᱭ ᱴᱷᱤᱠᱟᱹᱭᱮᱫ ᱢᱮᱭᱟ? ᱵᱟᱭ ᱴᱷᱤᱠᱟᱹᱭᱤᱧ ᱠᱟᱱᱟ ᱯᱟᱞᱮ, ᱱᱚᱣᱟ ᱠᱚᱨᱮ ᱫᱮᱡ ᱮᱱᱟ ᱪᱤᱠᱟ᱾ ᱚ, ᱱᱚᱣᱟ ᱪᱚ᱾ ᱟᱨᱦᱚᱸᱭ ᱨᱩᱣᱟᱹᱲ᱾ ᱵᱩᱰᱷᱤ, ᱟᱢ ᱫᱚ ᱚᱠᱚᱭ ᱥᱟᱡᱟᱣ ᱟᱠᱟᱫ ᱢᱮᱭᱟ ᱱᱚᱝᱠᱟ? ᱱᱚᱝᱠᱟ ᱫᱚ ᱚᱠᱚᱭ ᱥᱟᱡᱟᱣ ᱟᱠᱟᱫ ᱢᱮᱭᱟ? ᱱᱚᱝᱠᱟ ᱫᱚ ᱤᱧ ᱫᱚ ᱜᱚᱲᱚᱢ ᱜᱤᱫᱽᱨᱟᱹᱭ ᱥᱟᱡᱟᱣ ᱟᱠᱟᱫᱤᱧᱟ, ᱜᱚᱲᱚᱢ ᱠᱩᱲᱤ ᱢᱤᱫᱴᱤᱡ ᱢᱮᱱᱟᱭᱟ᱾ ᱚ ᱦᱚᱸ, ᱩᱱᱤ ᱥᱟᱡᱟᱣ ᱟᱠᱟᱫ ᱢᱮ᱾ ᱟᱨ ᱥᱟᱹᱲᱤ ᱫᱚ ᱚᱠᱟ ᱠᱷᱚᱱᱮᱢ ᱟᱹᱜᱩ ᱠᱮᱫ? ᱥᱟᱹᱲᱤ ᱫᱚ ᱛᱟᱢᱤᱞᱱᱟᱰᱩ ᱠᱷᱚᱱᱟᱜ, ᱩᱱᱤ ᱜᱚᱲᱚᱢ ᱜᱤᱫᱽᱨᱟᱹ᱾ ᱞᱟᱹᱰᱩ ᱫᱚ ᱵᱟᱝᱟ, ᱵᱩᱰᱷᱤ, ᱚᱱᱟ ᱫᱚ ᱱᱟᱹᱰᱩ, ᱱᱟᱹᱰᱩ, ᱛᱟᱢᱤᱞᱱᱟᱰᱩ᱾ ᱠᱟᱹᱢᱤ ᱪᱟᱞᱟᱣ ᱞᱮᱱ ᱛᱟᱭ ᱩᱱᱤ ᱜᱚᱲᱚᱢ ᱜᱤᱫᱽᱨᱟᱹ ᱛᱟᱢᱵᱟ᱾ ᱩᱱᱤ ᱟᱹᱜᱩ ᱠᱟᱜᱼᱟ᱾ ᱦᱳᱭ, ᱦᱳᱭ᱾ ᱦᱮᱸ, ᱦᱮᱸ, ᱪᱮᱞᱮ ᱟᱢ ᱴᱷᱤᱠᱟᱹ ᱠᱮᱜᱼᱟ? ᱦᱮᱸ? ᱴᱷᱤᱠᱟᱹ ᱠᱮᱜᱼᱟᱹᱧ᱾ ᱥᱟᱵᱮ, ᱮ ᱜᱚ, ᱥᱟᱵᱮ, ᱚᱠᱟᱛᱮᱢ ᱥᱮᱱᱚᱜ ᱠᱟᱱᱟ? ᱦᱟᱯᱮ, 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 ᱢᱤᱫ ᱰᱚᱸᱰᱮᱠ᱾ ᱪᱮᱫ? ᱤᱧ ᱠᱟᱹᱴᱤᱡ ᱤᱧ ᱪᱟᱞᱟᱣ ᱧᱚᱜ ᱦᱤᱡᱩᱜᱼᱟ᱾ ᱪᱟᱞᱟᱜ ᱟᱢ ᱵᱟ? ᱥᱮᱛᱟᱜ ᱠᱷᱚᱱᱟᱜ ᱵᱟᱹᱧ ᱪᱟᱞᱟᱣ ᱠᱟᱱᱟ, ᱠᱩᱠᱩ ᱜᱩᱲᱫᱟᱹᱣ ᱟᱠᱟᱫᱤᱧᱟ᱾ ᱪᱟᱞᱟᱜ ᱟᱢ, ᱦᱮᱸ? ᱱᱩᱜᱼᱩ ᱱᱩᱭ ᱜᱚᱲᱚᱢ ᱵᱩᱰᱷᱤᱢ ᱯᱚᱨᱮᱥᱟᱱ ᱪᱟᱵᱟ ᱠᱟᱫᱮᱭᱟ᱾ ᱱᱩᱭ ᱠᱷᱟᱹᱛᱤᱨ ᱫᱤᱱ ᱥᱟᱨᱟᱢ ᱞᱟᱹᱭᱮᱜᱼᱟ, ᱠᱩᱠᱢᱩᱧ ᱧᱮᱞ ᱠᱟᱜᱼᱟ, ᱥᱟᱹᱨᱤ ᱪᱟᱞᱟᱣ ᱧᱚᱜ ᱟᱹᱧ ᱠᱟᱹᱴᱤᱡ᱾ ᱵᱮᱥ ᱴᱷᱤᱠ ᱠᱚᱭᱚᱜ ᱢᱮ, ᱵᱮᱥ ᱴᱷᱤᱠ ᱠᱚᱭᱚᱜ ᱢᱮ᱾ ᱢᱟᱥᱮ ᱠᱚᱭᱚᱜ ᱢᱮ᱾ ᱪᱤᱱᱦᱟᱹᱣ ᱠᱮᱫᱮ, ᱪᱤᱱᱦᱟᱹᱣ ᱠᱮᱫᱮ᱾ ᱟᱞᱟ, ᱤᱧ ᱵᱮᱱ ᱪᱤᱱᱦᱟᱹᱣ ᱠᱮᱫᱮ, ᱪᱤᱱᱦᱟᱹᱣ ᱠᱮᱫᱮ᱾